ᱦᱚᱲ ᱠᱚ ᱚᱯᱚᱢᱟᱱᱮᱫ ᱢᱮᱭᱟ, ᱞᱟᱡᱟᱣᱮᱫ ᱢᱮᱭᱟ᱾ ᱪᱮᱫ ᱠᱚ ᱚᱯᱚᱢᱟᱱ ᱫᱟᱲᱮᱭᱟᱢᱟ? ᱪᱮᱫ ᱟᱢᱟᱜ ᱪᱮᱫ ᱞᱟᱭᱚᱠ ᱢᱮᱱᱟᱢᱟ ᱚᱯᱚᱢᱟᱱ ᱛᱮ ᱟᱢ? ᱛᱤᱱᱟᱹᱜ ᱢᱚᱦᱟᱱ ᱦᱚᱲ ᱠᱟᱱᱟᱢ ᱟᱢ ᱱᱤᱡᱮ, ᱡᱮ ᱚᱯᱚᱢᱟᱱ ᱱᱟᱹᱧ, ᱤᱧ ᱫᱚ ᱵᱤᱨᱟᱴ ᱞᱟᱡᱟᱣ ᱱᱟᱹᱧ᱾ ᱪᱮᱫ ᱮᱢ ᱪᱤᱠᱟᱹᱣ ᱠᱟᱫᱟ ᱫᱤᱥᱚᱢ ᱞᱟᱹᱜᱤᱫ? ᱪᱮᱫ ᱮᱢ ᱪᱤᱠᱟᱹᱣ ᱠᱟᱫᱟ ᱫᱤᱥᱚᱢ ᱞᱟᱹᱜᱤᱫ? ᱪᱮᱫ ᱮᱢ ᱪᱤᱠᱟᱹ ᱫᱟᱲᱮ ᱠᱟᱫᱟ ᱱᱤᱛᱚᱜ ᱚᱵᱫᱤ? ᱥᱮ ᱟᱢ ᱱᱤᱡᱮ ᱞᱟᱹᱜᱤᱫ ᱪᱮᱫ ᱮᱢ ᱪᱤᱠᱟᱹ ᱫᱟᱲᱮ ᱠᱟᱫᱟ? ᱞᱟᱡᱟᱣ, ᱩᱱᱟᱹᱜ ᱞᱟᱡᱟᱣ ᱮᱢ ᱵᱩᱡᱽ ᱫᱟ, ᱩᱱᱟᱹᱜ ᱚᱯᱚᱢᱟᱱᱮᱢ ᱵᱩᱡᱽ ᱫᱟ᱾ ᱞᱟᱡᱟᱣ ᱵᱩᱡᱽ ᱡᱩᱫᱤᱢ ᱵᱩᱡᱮᱫ ᱠᱷᱟᱱ ᱫᱚ ᱚᱱᱟ ᱚᱱᱛᱮ ᱨᱮ ᱪᱟᱯᱟᱣ ᱫᱚᱦᱚ ᱠᱟᱛᱟᱢ, ᱦᱚᱲ ᱴᱷᱮᱱ ᱫᱚ ᱟᱞᱚᱢ ᱞᱟᱹᱭ ᱵᱟᱲᱟᱭᱟ᱾ ᱞᱟᱡᱟᱣ ᱤᱧ ᱵᱩᱡᱽ ᱫᱟ, ᱚᱯᱚᱢᱟᱱᱤᱧ ᱵᱩᱡᱽ ᱫᱟ, ᱟᱞᱚᱢ ᱞᱟᱹᱭ ᱵᱟᱲᱟᱭᱟ ᱚᱱᱟ᱾ ᱡᱟᱦᱟᱸ ᱛᱤᱱᱟᱹᱜ ᱞᱟᱡᱟᱣ ᱡᱩᱫᱤᱢ ᱵᱩᱡᱮᱫ ᱠᱷᱟᱱ ᱫᱚ ᱚᱱᱟ ᱡᱟᱭᱜᱟ ᱨᱮ ᱵᱩᱡᱽ ᱦᱩᱭᱩᱜᱼᱟ, ᱡᱟᱦᱟᱸ ᱨᱮ ᱟᱭᱳ ᱵᱟᱵᱟ ᱠᱚᱥᱴᱚ ᱠᱟᱛᱮ ᱚᱱᱟᱢ ᱛᱤᱱ ᱦᱤᱞᱳᱜ ᱠᱤᱱ ᱠᱷᱟᱣᱟᱣᱮᱫ ᱢᱮᱭᱟ, ᱚᱱᱮ ᱚᱱᱠᱟᱱ ᱡᱟᱭᱜᱟ ᱨᱮ ᱞᱟᱡᱟᱣ ᱚᱯᱚᱢᱟᱱ ᱵᱩᱡᱽ ᱦᱩᱭᱩᱜᱼᱟ᱾ ᱡᱩᱫᱤ ᱥᱟᱹᱨᱤ ᱡᱩᱫᱤ ᱟᱢᱟᱜ ᱡᱟᱞᱟ ᱡᱚᱱᱛᱨᱚᱱᱟ ᱚᱱᱟ ᱛᱮ ᱠᱚᱥᱴᱚᱢ ᱵᱩᱡᱽ ᱫᱟ, ᱚᱯᱚᱢᱟᱱ ᱞᱮᱠᱟᱢ ᱵᱩᱡᱽ ᱫᱟ, ᱢᱚᱱ ᱚᱱᱛᱚᱨ ᱨᱮ ᱪᱟᱯᱟᱣ ᱠᱟᱛᱮ ᱫᱚᱦᱚ ᱠᱟᱜ ᱢᱮ᱾ ᱡᱟᱦᱟᱸ ᱛᱤᱱᱟᱹᱜ ᱟᱢ ᱞᱟᱡᱟᱣ ᱚᱯᱚᱢᱟᱱᱮᱢ ᱵᱩᱡᱽ ᱫᱟ ᱥᱮ, ᱚᱱᱟ ᱢᱚᱱ ᱚᱱᱛᱚᱨ ᱨᱮ ᱪᱟᱯᱟᱣ ᱠᱟᱛᱮ ᱫᱚᱦᱚ ᱠᱟᱜ ᱢᱮ᱾ ᱢᱤᱫ ᱫᱤᱱ ᱦᱤᱞᱳᱜ ᱟᱢᱟᱜ ᱥᱚᱢᱚᱭ ᱦᱤᱡᱩᱜᱼᱟ, ᱢᱤᱫ ᱫᱤᱱ ᱦᱤᱞᱳᱜ ᱟᱢᱟᱜ ᱢᱚᱠᱟ ᱦᱩᱭᱩᱜ ᱛᱟᱢᱟ, ᱢᱤᱫ ᱫᱤᱱ ᱦᱤᱞᱳᱜ ᱡᱟᱦᱟᱸ ᱥᱩᱡᱳᱜᱽ ᱦᱩᱭᱩᱜ ᱛᱟᱢᱟ, ᱚᱱᱟ ᱥᱩᱡᱳᱜᱽ ᱨᱮᱜᱮ ᱟᱢ ᱦᱤᱥᱴᱨᱤ ᱵᱮᱱᱟᱣ ᱠᱚ, ᱤᱛᱤᱦᱟᱥ ᱱᱟᱜᱟᱢ ᱵᱮᱱᱟᱣ ᱠᱟᱜ ᱢᱮ᱾ ᱚᱱᱟ ᱢᱤᱫᱴᱮᱱ ᱢᱚᱠᱟ ᱨᱮᱜᱮ ᱮᱢᱚᱱ ᱢᱤᱫᱴᱮᱱ ᱫᱤᱱ ᱦᱤᱡᱩᱜᱼᱟ, ᱮᱢᱚᱱ ᱢᱤᱫᱴᱮᱱ ᱫᱤᱱ ᱵᱮᱱᱟᱣ ᱠᱟᱜ ᱢᱮ, ᱮᱢᱚᱱ ᱢᱤᱫᱴᱮᱱ ᱡᱟᱭᱜᱟ ᱢᱤᱫᱴᱮᱱ ᱵᱮᱱᱟᱣ ᱠᱟᱜ ᱢᱮ, ᱚᱱᱠᱟᱱ ᱢᱮᱦᱱᱚᱛ, ᱚᱱᱟ ᱥᱴᱨᱟᱜᱮᱞ, ᱚᱱᱠᱟ ᱞᱮᱠᱟᱱ ᱠᱟᱹᱢᱤ ᱠᱚᱨᱟᱣ ᱢᱮ, ᱡᱟᱦᱟᱸ ᱧᱮᱞ ᱠᱟᱛᱮ ᱦᱚᱲ ᱡᱟᱦᱟᱸᱭ ᱟᱢ ᱞᱟᱡᱟᱣ ᱚᱯᱚᱢᱟᱱ ᱠᱟᱜ ᱢᱮ, ᱩᱱᱤ ᱟᱡ ᱱᱤᱡᱮ ᱜᱮ ᱞᱟᱡᱟᱣ ᱚᱯᱚᱢᱟᱱᱮ ᱵᱩᱡᱟ᱾ ᱟᱢ ᱧᱮᱞ ᱞᱮᱠᱷᱟᱱ ᱫᱚ, ᱟᱢ ᱧᱮᱞᱛᱮ, ᱟᱢᱟᱜ ᱠᱟᱹᱢᱤ ᱧᱮᱞᱛᱮ᱾ ᱞᱟᱡᱟᱣ ᱚᱯᱚᱢᱟᱱ ᱵᱚᱞᱮ ᱫᱚ ᱠᱳᱱᱳ ᱡᱤᱱᱤᱥ ᱵᱟᱹᱱᱩᱜᱼᱟ᱾ ᱠᱚᱨᱟᱣ ᱠᱟᱛᱮ ᱫᱩᱠ ᱢᱮ᱾